ᱫᱷᱟᱹᱞᱩᱭ ᱫᱷᱟᱹᱞᱩᱭ, ᱫᱷᱟᱹᱞᱩᱭ ᱫᱷᱟᱹᱞᱩᱭ ᱥᱟᱱᱛᱟᱲ ᱠᱚ ᱮᱱᱮᱡ ᱠᱟᱱᱟ ᱨᱟᱸᱛ ᱨᱮ᱾ ᱢᱟᱛᱨᱚ 1200-1500 ᱞᱟᱹᱜᱤᱫ ᱫᱷᱟᱹᱞᱩᱭ ᱫᱷᱟᱹᱞᱩᱭ ᱠᱚ ᱪᱷᱩᱴᱟᱹᱣ ᱟᱠᱟᱱᱟ᱾ ᱟᱵᱚ ᱵᱟᱡᱟᱨ ᱠᱚᱨᱮ ᱵᱚᱱ ᱧᱮᱞ ᱞᱮᱫ ᱠᱚᱣᱟ, ᱫᱷᱟᱹᱞᱩᱭ ᱫᱷᱟᱹᱞᱩᱭ ᱥᱟᱱᱛᱟᱲ ᱠᱚ ᱮᱱᱮᱡ ᱠᱟᱱᱟ 20-30 ᱦᱟᱡᱟᱨ ᱜᱟᱱ ᱴᱟᱠᱟ ᱞᱟᱹᱜᱤᱫ᱾ ᱢᱮᱱᱠᱷᱟᱱ ᱱᱤᱛᱚᱝ ᱟᱹᱛᱩ ᱟᱹᱛᱩ ᱨᱮᱦᱚᱸ, ᱡᱟᱦᱟᱸ ᱟᱹᱛᱩ ᱨᱮ ᱪᱷᱟᱹᱛᱤᱠ ᱠᱚ ᱵᱚᱸᱜᱟ ᱵᱩᱨᱩᱭᱮᱫᱼᱟ, ᱚᱱᱟ ᱟᱹᱛᱩ ᱨᱮᱜᱮ ᱫᱷᱟᱹᱞᱩᱭ ᱫᱷᱟᱹᱞᱩᱭ ᱠᱚ ᱮᱱᱮᱡ ᱠᱟᱱᱟ᱾ ᱢᱮᱱᱠᱷᱟᱱ ᱱᱚᱰᱮ ᱫᱚ ᱫᱟᱢ ᱠᱚᱢ ᱜᱮᱭᱟ ᱟᱨ 1000-1500 ᱞᱟᱹᱜᱤᱫ ᱜᱮᱠᱚ ᱮᱱᱮᱡ ᱠᱟᱱᱟ᱾ ᱱᱚᱣᱟ ᱡᱟᱦᱟᱸ ᱵᱷᱟᱭᱨᱟᱞ ᱵᱷᱤᱰᱤᱭᱳ ᱯᱮ ᱧᱮᱞᱮᱜᱼᱟ, ᱢᱚᱭᱩᱨᱵᱷᱚᱸᱡᱽ ᱨᱮᱱᱟᱝ ᱡᱤᱵᱤ ᱱᱚᱜᱚᱨ ᱨᱮ ᱢᱮᱱᱟᱜ ᱢᱚᱦᱩᱞᱤᱭᱟᱹ ᱟᱹᱛᱩ, ᱡᱟᱦᱟᱸ ᱫᱚ ᱯᱚᱥᱩᱫᱟ ᱯᱚᱧᱪᱟᱭᱮᱛ ᱨᱮ ᱦᱤᱡᱩᱜ ᱠᱟᱱᱟ᱾ ᱚᱱᱟ ᱢᱚᱦᱩᱞᱤᱭᱟᱹ ᱟᱹᱛᱩ ᱨᱮᱜᱮ ᱵᱮᱞᱟᱠᱩᱴᱤ ᱢᱮᱱᱛᱮ ᱢᱤᱫᱴᱟᱝ ᱪᱷᱟᱹᱛᱤᱠ ᱴᱚᱞᱟ ᱢᱮᱱᱟᱜ ᱟᱠᱟᱫᱼᱟ᱾ ᱟᱨ ᱚᱱᱟ ᱪᱷᱟᱹᱛᱤᱠ ᱴᱚᱞᱟ ᱨᱮᱜᱮ ᱨᱟᱸᱛ ᱠᱚ ᱵᱚᱸᱜᱟᱭᱟ᱾ ᱢᱮᱱᱠᱷᱟᱱ ᱚᱱᱟ ᱨᱟᱸᱛ ᱵᱚᱸᱜᱟ ᱨᱮ ᱱᱩᱠᱩ ᱢᱚᱦᱩᱞᱤᱭᱟᱹ ᱨᱤᱱ ᱥᱟᱱᱛᱟᱲ ᱟᱨ ᱵᱟᱝ ᱠᱚ ᱥᱟᱢᱵᱲᱟᱣ ᱞᱮᱱᱟ᱾ ᱡᱟᱦᱟᱸ ᱛᱤᱱᱟᱹᱝ ᱜᱮ ᱫᱟᱢ ᱠᱚ ᱮᱢᱟᱫ ᱠᱚᱣᱟ, ᱤᱱᱟᱹᱜ ᱛᱮᱜᱮ ᱥᱮᱱ ᱠᱟᱛᱮᱫ ᱫᱷᱟᱹᱞᱩᱭ ᱫᱷᱟᱹᱞᱩᱭ ᱠᱚ ᱞᱩᱦᱩᱠ ᱡᱚᱝ ᱠᱟᱱᱟ᱾ ᱱᱚᱣᱟ ᱢᱚᱦᱩᱞᱤᱭᱟᱹ ᱟᱹᱛᱩ ᱫᱚ ᱢᱤᱫᱴᱟᱝ ᱪᱤᱨᱜᱟᱹᱞ ᱟᱹᱛᱩ ᱠᱟᱱᱟ, ᱟᱨ ᱵᱟᱝᱢᱟ ᱱᱚᱣᱟ ᱟᱹᱛᱩ ᱨᱤᱱ ᱦᱚᱲ ᱫᱚᱠᱚ ᱪᱤᱨᱜᱟᱹᱞ ᱜᱮᱭᱟ᱾ ᱟᱞᱟᱜᱽ ᱟᱞᱟᱜᱽ ᱥᱚᱢᱚᱭ ᱨᱮ ᱥᱚᱝᱜᱚᱴᱷᱚᱠ ᱦᱚᱲ ᱠᱚ ᱚᱸᱰᱮ ᱥᱮᱱ ᱠᱟᱛᱮᱫ ᱪᱤᱨᱜᱟᱹᱞ ᱠᱚᱣᱟ ᱠᱚ ᱟᱹᱛᱩ ᱨᱤᱱ ᱦᱚᱲ, ᱥᱟᱢᱟᱡᱤᱠ ᱤᱫᱤ ᱠᱟᱛᱮᱫ, ᱥᱚᱝᱵᱤᱫᱷᱟᱱ ᱮᱢᱟᱱ ᱤᱫᱤ ᱠᱟᱛᱮᱫ ᱠᱚ ᱪᱤᱨᱜᱟᱹᱞ ᱠᱚᱣᱟ᱾ ᱢᱮᱱᱠᱷᱟᱱ ᱱᱩᱱᱟᱹᱝ ᱠᱚ ᱪᱤᱨᱜᱟᱹᱞ ᱵᱤᱥᱛᱤ ᱟᱠᱟᱱᱟ ᱫᱚ ᱠᱷᱟᱹᱞᱤ ᱱᱚᱣᱟ ᱢᱚᱦᱩᱞᱤᱭᱟᱹ ᱟᱹᱛᱩ ᱨᱟᱸᱛ ᱨᱮ ᱮᱱᱮᱡ ᱫᱚ ᱵᱟᱝ ᱜᱮ, ᱱᱚᱝᱠᱟ ᱜᱮ ᱡᱟᱦᱟᱸ ᱨᱮᱜᱮ ᱠᱚ ᱦᱚᱦᱚᱣᱟᱫ ᱠᱚᱣᱟ ᱦᱤᱱᱫᱩ ᱠᱚᱣᱟᱜ ᱵᱚᱸᱜᱟ ᱵᱩᱨᱩ ᱨᱮ, ᱚᱸᱰᱮ ᱜᱮ ᱠᱤᱪᱷᱩᱜᱟᱱ ᱯᱩᱭᱥᱟᱹ ᱞᱟᱹᱜᱤᱫ ᱫᱷᱟᱹᱞᱩᱭ ᱫᱷᱟᱹᱞᱩᱭ ᱮᱱᱮᱡ ᱞᱟᱹᱜᱤᱫ ᱦᱚᱸ ᱵᱟᱝ ᱠᱚ ᱛᱟᱭᱚᱢᱚᱜᱼᱟ᱾ ᱢᱮᱱᱫᱚ ᱱᱩᱱᱟᱹᱝ ᱢᱟᱲᱟᱝ ᱥᱮᱫ ᱠᱚ ᱪᱤᱨᱜᱟᱹᱞ ᱵᱤᱥᱛᱤ ᱟᱠᱟᱱᱟ᱾ ᱱᱚᱣᱟ ᱢᱚᱦᱩᱞᱤᱭᱟᱹ ᱟᱹᱛᱩ ᱧᱩᱛᱩᱢ ᱫᱚ ᱩᱭᱦᱟᱹᱨ ᱫᱚᱦᱚ ᱠᱟᱜ ᱯᱮ᱾ ᱟᱨ ᱱᱚᱣᱟ ᱢᱚᱦᱩᱞᱤᱭᱟᱹ ᱟᱹᱛᱩ ᱨᱤᱱ ᱵᱷᱚᱫᱨᱚ ᱢᱚᱱᱰᱚᱞᱤ ᱠᱚ ᱦᱟᱴ ᱨᱮ ᱪᱮ ᱦᱚᱨ ᱵᱤᱨ ᱨᱮ ᱡᱟᱦᱟᱸ ᱨᱮᱜᱮ ᱯᱮ ᱧᱟᱢ ᱠᱚᱣᱟ, ᱠᱟᱹᱡ ᱫᱚ ᱯᱮᱲᱟ ᱧᱚᱜ ᱠᱚᱯᱮ᱾ ᱟᱨ ᱪᱮᱫ ᱦᱚᱸ ᱯᱮᱲᱟ ᱞᱟᱹᱜᱤᱫ ᱵᱟᱝ ᱯᱮ ᱡᱩᱜᱟᱹᱲ ᱫᱟᱲᱮᱭᱟᱜ ᱠᱷᱟᱱ ᱫᱚ ᱫᱚᱠᱛᱟ ᱮᱢ ᱠᱟᱛᱮᱫ ᱨᱮᱦᱚᱸ ᱠᱟᱹᱴᱤᱡ ᱱᱟᱥᱮᱱᱟᱜ ᱫᱚ ᱯᱮᱲᱟ ᱧᱚᱜ ᱠᱚᱯᱮ ᱜᱮ᱾ ᱱᱚᱜᱼᱚᱭ ᱵᱟᱯᱮ ᱧᱮᱞᱮᱫ ᱠᱚᱣᱟ, ᱠᱚᱲᱟ ᱠᱚ ᱠᱩᱲᱤ ᱠᱚ ᱛᱤᱱᱟᱹᱝ ᱱᱚᱣᱟ ᱫᱟᱜ ᱡᱟᱹᱯᱩᱫ ᱨᱮᱠᱚ ᱠᱷᱟᱴᱟᱜ ᱠᱟᱱᱟ ᱟᱨ ᱥᱚᱢᱟᱡᱽ ᱨᱮᱱᱟᱜ ᱧᱩᱛᱩᱢ ᱢᱟᱲᱟᱝ ᱥᱮᱫ ᱠᱚ ᱞᱟᱦᱟᱭᱮᱜᱼᱟ᱾ ᱡᱩᱫᱤ ᱱᱚᱣᱟ ᱵᱷᱤᱰᱤᱭᱳ ᱯᱮ ᱧᱮᱞᱮᱫ ᱠᱷᱟᱱ ᱫᱚ, ᱵᱷᱤᱰᱤᱭᱳ ᱥᱮᱭᱟᱨ ᱧᱚᱜ ᱯᱮᱜᱮ, ᱛᱟᱠᱤ ᱢᱚᱦᱩᱞᱤᱭᱟᱹ ᱟᱹᱛᱩ ᱨᱮᱱ ᱦᱚᱲ ᱴᱷᱮᱱ ᱥᱮᱴᱮᱨᱚᱜ ᱢᱟ ᱟᱨ ᱠᱚ ᱵᱟᱰᱟᱭ ᱧᱚᱜ ᱢᱟ ᱫᱚ ᱟᱠᱚ ᱛᱤᱱᱟᱹᱝ ᱱᱚᱣᱟ ᱮᱱᱮᱡ ᱥᱮᱨᱮᱧ ᱠᱚ ᱤᱫᱤ ᱠᱟᱛᱮᱫ ᱛᱤᱱᱟᱹᱝ ᱫᱤᱥᱚᱢ ᱨᱮᱠᱚ ᱯᱷᱮᱢᱚᱥ ᱜᱮᱭᱟ ᱢᱮᱱᱛᱮ ᱠᱚ ᱵᱟᱰᱟᱭ ᱧᱚᱜᱟ᱾ ᱟᱨ ᱵᱟᱹᱠᱤ ᱟᱯᱮᱭᱟᱜ ᱨᱟᱭ ᱦᱚᱸ ᱠᱚᱢᱮᱱᱴ ᱨᱮ ᱡᱟᱹᱨᱩᱲ ᱚᱞ ᱛᱟᱨᱟ ᱠᱟᱜ ᱯᱮ᱾